ᱥᱟᱱᱟᱢ ᱠᱚ ᱡᱚᱦᱟᱨ᱾ ᱛᱮᱦᱮᱧ ᱩᱛᱲᱟ ᱵᱞᱚᱠ ᱨᱮ ᱨᱟᱞᱤ ᱞᱮ ᱦᱮᱡ ᱞᱮᱱᱟ᱾ ᱩᱛᱲᱟ ᱵᱞᱚᱠ ᱨᱮᱭᱟᱜ ᱵᱟᱹᱨᱩᱰᱟᱹᱝᱜᱩᱣᱟᱹ ᱟᱹᱛᱩ, ᱚᱱᱛᱚᱯᱩᱨ, ᱚᱱᱟ ᱡᱟᱭᱜᱟ ᱨᱮ ᱫᱟᱜ ᱵᱟᱭ ᱛᱟᱦᱮᱸ ᱠᱟᱱᱟ᱾ ᱚᱱᱟ ᱵᱟᱠᱷᱨᱟ ᱵᱤᱰᱤᱳ ᱛᱮᱦᱮᱧ ᱚᱞ ᱠᱟᱛᱮ ᱞᱮ ᱮᱢᱟᱫ ᱫᱮᱭᱟ᱾ ᱟᱨ ᱚᱸᱰᱮ ᱜᱷᱟᱜᱽᱨᱟ ᱠᱚ, ᱵᱟᱹᱞᱴᱤᱱ ᱠᱚ ᱥᱟᱵ ᱠᱟᱛᱮ ᱫᱩᱲᱩᱵ ᱞᱮᱱ ᱛᱟᱦᱮᱸᱫ᱾ ᱟᱭᱳ ᱛᱟᱠᱚ ᱠᱚ ᱦᱮᱡ ᱞᱮᱱᱟ, ᱟᱯᱮ ᱫᱟᱠᱟ ᱠᱚ ᱡᱚᱡᱚᱢ ᱠᱟᱱᱟ ᱟᱭᱳ ᱛᱟᱠᱚ᱾ ᱛᱚ ᱵᱤᱰᱤᱳ ᱢᱮᱱ ᱠᱮᱜᱼᱟ, ᱟᱹᱰᱤ ᱞᱚᱜᱚᱱ ᱤᱧᱟᱹᱜ ᱠᱟᱛᱷᱟᱧ ᱵᱩᱡᱷᱟᱹᱣᱟ᱾ ᱵᱚᱭᱦᱟ ᱠᱚ, ᱢᱟᱛᱨᱚ 10 ᱢᱤᱱᱤᱴ ᱵᱞᱚᱠ ᱥᱟᱢᱱᱟ ᱨᱮᱞᱮ ᱫᱩᱲᱩᱵ ᱞᱮᱱᱟ, ᱡᱚᱛᱚ ᱯᱨᱚᱥᱟᱥᱚᱱ ᱠᱚ ᱟᱸᱡᱚᱢ ᱠᱮᱜᱼᱟ᱾ ᱡᱟᱦᱟᱸ ᱟᱭᱳ ᱛᱟᱠᱚ ᱠᱚ ᱫᱩᱲᱩᱵ ᱠᱟᱱᱟ, ᱱᱩᱠᱩ ᱠᱚ ᱵᱟᱹᱨᱩᱰᱟᱹᱝᱜᱩᱣᱟᱹ ᱟᱹᱛᱩ ᱨᱮᱱ ᱟᱭᱳ ᱛᱟᱠᱚ᱾ ᱡᱟᱦᱟᱸᱭ ᱠᱚ ᱵᱷᱤᱰᱤᱭᱳ ᱵᱮᱱᱟᱜ ᱠᱷᱟᱱ ᱥᱮᱭᱟᱨ ᱠᱚ ᱛᱟᱵᱚᱱ᱾ ᱡᱟᱦᱟᱸ ᱟᱹᱛᱩ ᱠᱚ ᱯᱨᱚᱵᱞᱮᱢ ᱢᱮᱱᱟᱜᱼᱟ, ᱟᱹᱞᱤᱧ ᱡᱚᱜᱽᱫᱤᱥ ᱢᱩᱨᱢᱩ ᱚᱠᱛᱚ ᱞᱤᱧ ᱯᱷᱳᱱ ᱟᱹᱞᱤᱧ ᱯᱮ᱾ ᱟᱹᱞᱤᱧᱟᱜ ᱱᱚᱢᱵᱚᱨ ᱦᱩᱭᱩᱜ ᱠᱟᱱᱟ 86535057701᱾ ᱫᱷᱚᱱᱭᱚᱵᱟᱫ᱾